ᱫᱟᱹᱵᱤ ᱢᱟᱱᱟᱛᱤᱧ ᱯᱮ᱾ ᱢᱟᱱᱟᱛᱤᱧ ᱯᱮ, ᱢᱟᱱᱟᱛᱤᱧ ᱯᱮ᱾ ᱟᱢᱟᱨ ᱫᱟᱹᱵᱤ ন্যায্য দাবি সরকার তুমি মানিয়ে নিও। মানিয়ে নিও, মানিয়ে নিও। ᱟᱢᱟᱨ ᱫᱟᱹᱵᱤ ন্যায্য দাবি সরকার তুমি মানিয়ে ᱩᱲᱤᱥᱥᱟ ᱯᱚᱱᱚᱛ ᱢᱚᱭᱩᱨᱵᱷᱚᱸᱡᱽ ᱡᱮᱞᱟ ᱩᱫᱟᱞᱟ ᱵᱞᱚᱠ ᱠᱟᱞᱮᱠᱴᱚᱨ ᱥᱟᱢᱟᱝ ᱨᱮ ᱟᱹᱫᱤᱵᱟᱹᱥᱤ ᱥᱚᱝᱜᱚᱴᱷᱚᱱ ᱠᱚ ᱫᱷᱚᱨᱱᱟ ᱨᱮᱠᱚ ᱫᱩᱲᱩᱵ ᱞᱮᱱᱟ᱾ ᱠᱟᱯᱛᱤᱯᱟᱛᱟ ᱵᱞᱚᱠ ᱥᱩᱨ ᱟᱨᱮ ᱜᱚᱴᱟᱝ ᱯᱚᱧᱪᱟᱭᱮᱛ ᱨᱮᱱ ᱚᱞᱚᱜ ᱯᱟᱲᱦᱟᱣ ᱥᱤᱠᱠᱷᱤᱛᱚ ᱦᱚᱲ ᱠᱚ ᱡᱩᱫᱟᱹ ᱡᱩᱫᱟᱹ ᱫᱟᱹᱵᱤ ᱟᱛᱮᱫ ᱠᱟᱞᱮᱠᱴᱚᱨ ᱴᱷᱮᱱ ᱫᱟᱹᱵᱤ ᱥᱟᱠᱟᱢ ᱠᱚ ᱪᱟᱞ ᱟᱠᱟᱫᱟ᱾ ᱫᱟᱹᱵᱤ ᱠᱚ ᱢᱩᱫᱽᱨᱮ ᱢᱩᱞ ᱫᱟᱹᱵᱤ ᱫᱚ ᱦᱩᱭᱩᱜ ᱠᱟᱱᱟ, ᱥᱚᱨᱚᱛ ᱨᱮ ᱢᱤᱫᱴᱟᱝ ᱵᱞᱚᱠ ᱚᱯᱷᱤᱥ ᱦᱩᱭᱩᱜ ᱢᱟ, ᱪᱮᱫᱟᱜ ᱵᱟᱝᱢᱟ ᱟᱛᱳ ᱫᱤᱥᱚᱢ ᱠᱷᱚᱱ ᱵᱟᱝ ᱨᱮᱦᱚᱸ 40 ᱠᱤᱞᱳᱢᱤᱴᱟᱨ ᱥᱟᱺᱜᱤᱧ ᱨᱮ ᱵᱞᱚᱠ ᱚᱯᱷᱤᱥ ᱢᱮᱱᱟᱜ ᱟᱠᱟᱫᱟ᱾ ᱠᱟᱞᱮᱠᱴᱚᱨ ᱟᱥᱮ ᱮᱢ ᱟᱠᱟᱫ ᱠᱚᱣᱟ, ᱛᱟᱭᱚᱢ ᱫᱟᱨᱟᱢ ᱨᱮ ᱟᱠᱚᱣᱟᱜ ᱠᱩᱠᱢᱩ ᱥᱟᱹᱨᱤᱜᱼᱟ᱾ ᱛᱚᱵᱮ ᱱᱤᱛᱚᱜ ᱠᱷᱚᱱ ᱫᱚ 15 ᱫᱤᱱ ᱨᱮ ᱢᱤᱫ ᱫᱤᱱ ᱥᱚᱨᱚᱛ ᱨᱮ ᱵᱤᱰᱤᱳ ᱥᱮᱴᱮᱨᱮ ᱛᱟᱦᱮᱱᱟ᱾ ᱛᱚᱵᱮ ᱟᱠᱚᱣᱟᱜ ᱫᱟᱹᱵᱤ ᱥᱚᱨᱠᱟᱨ ᱵᱟᱭ ᱵᱟᱛᱟᱣ ᱞᱮᱠᱷᱟᱱ ᱟᱹᱰᱤ ᱠᱚᱰᱨᱟ ᱦᱩᱞᱥᱟᱹᱭ ᱨᱮᱠᱚ ᱯᱷᱮᱰᱚᱜᱼᱟ ᱢᱮᱱᱛᱮ ᱠᱚ ᱦᱮᱸᱠᱟᱫ ᱟᱠᱟᱫᱟ᱾ ᱩᱫᱟᱞᱟ ᱠᱷᱚᱱ ᱡᱚᱜᱚᱫᱤᱥ ᱢᱩᱨᱢᱩᱣᱟᱜ ᱨᱤᱯᱳᱨᱴ᱾ ᱫᱚᱞᱟᱲ ᱜᱮ ᱥᱟᱱᱟᱢ ᱦᱟᱜᱟ ᱚᱰᱚ ᱢᱤᱥᱤ ᱠᱚ, ᱟᱹᱞᱤᱧ ᱜᱟᱢᱟ ᱨᱤᱢᱤᱞ ᱥᱤᱝ ᱜᱚᱭᱯᱟᱹᱭ, ᱥᱚᱵᱷᱟᱯᱚᱛᱤ ᱥᱚᱨᱚᱛ ᱵᱤᱠᱟᱥ ᱢᱚᱧᱪ᱾ ᱛᱤᱥᱤᱝ ᱡᱚ ᱨᱟᱞᱤ ᱦᱚᱵᱟ ᱞᱮᱱᱟ, ᱪᱤᱱᱟᱜ ᱠᱚ ᱚᱥᱩᱵᱤᱫᱷᱟ? ᱛᱤᱥᱤᱝ ᱚᱠᱚᱱ ᱡᱚ ᱨᱟᱞᱤ ᱦᱚᱵᱟ ᱞᱮᱱᱟ, ᱟᱞᱮ ᱢᱚᱧᱪᱚ ᱨᱮ ᱟᱦ୍ᱣᱟᱱ ᱠᱨᱚᱢᱮ ᱢᱚᱴ ᱥᱟᱛ ᱫᱚᱯᱷᱟ ᱥᱚᱢᱵᱚᱞᱤᱛᱚ ᱫᱟᱵᱤ ᱠᱮᱛᱮ ᱠᱚᱯᱛᱤᱯᱚᱫᱟ ᱵᱤᱰᱤᱳ, ᱛᱚᱦᱥᱤᱞᱫᱟᱨ ᱠᱚᱯᱛᱤᱯᱚᱫᱟ, ᱚᱸᱰᱮ ᱥᱚᱵ ᱠᱚᱞᱮᱠᱴᱚᱨ ᱩᱫᱽᱲᱟ, ᱚᱸᱰᱮ ᱛᱤᱥᱤᱝ ᱯᱤᱡᱤ ᱥᱮᱞ ᱛᱟᱦᱮᱸ ᱠᱟᱱᱟ, ᱯᱤᱡᱤ ᱥᱮᱞ ᱨᱮ ᱡᱮᱞᱟᱯᱟᱲᱟ ᱢᱚᱭᱩᱨᱵᱷᱚᱸᱡᱽ ᱛᱮᱠᱤᱱ ᱫᱟᱵᱤ ᱯᱚᱛᱨᱚ ᱮᱢᱮ ᱮᱱᱟ᱾ ᱚᱸᱰᱮ ᱟᱞᱮᱭᱟᱜ ᱫᱟᱵᱤ ᱯᱚᱛᱨᱚ ᱱᱟᱛᱟ ᱤᱭᱟᱹ ᱠᱟᱱᱟ ᱡᱮ ᱟᱵᱚ ᱥᱚᱨᱚᱛ ᱥᱮᱱᱥᱟᱥ ᱵᱞᱚᱠ ᱯᱚᱧᱪᱟᱭᱮᱛ ᱥᱚᱢᱤᱛᱤ ᱨᱮ ᱢᱟᱱᱱᱚᱛᱟ ᱱᱟᱢᱮ ᱠᱟ, ᱚᱸᱰᱮ ᱩᱵᱷᱚᱭ ᱠᱮᱱᱫᱨᱚ ᱚᱸᱰᱮ ᱨᱟᱡᱽᱡᱚ ᱥᱚᱨᱠᱟᱨ ᱡᱩᱫᱽᱫᱷᱚᱠᱟᱞᱤᱱ ᱵᱷᱤᱛᱤᱨ ᱨᱮ ᱟᱵᱚ ᱥᱚᱨᱚᱛ ᱥᱮᱱᱥᱟᱥ ᱵᱞᱚᱠ ᱚᱸᱰᱮ ᱡᱮ ᱱᱚᱴᱟ ᱜᱨᱟᱢ ᱯᱚᱧᱪᱟᱭᱮᱛ ᱢᱮᱱᱟᱜᱼᱟ, ᱤᱱᱟᱹ ᱟᱵᱚ ᱯᱚᱧᱪᱟᱭᱮᱛ ᱥᱚᱢᱤᱛᱤ ᱨᱮ ᱢᱟᱱᱱᱚᱛᱟ ᱯᱨᱚᱫᱟᱱ ᱮᱢ ᱞᱚᱛᱮ ᱥᱚᱨᱠᱟᱨ ᱠᱟᱭ ᱟᱭᱩᱨ ᱟᱵᱚ ᱥᱚᱨᱚᱛ ᱨᱮ ᱡᱩᱰᱤᱥᱤᱭᱟᱞ ᱢᱮᱡᱤᱥᱴᱨᱮᱴ ᱯᱷᱟᱥᱴ ᱠᱞᱟᱥ ᱠᱳᱨᱴ, ᱚᱸᱰᱮ ᱥᱚᱨᱚᱛ ᱨᱮ ᱛᱚᱦᱥᱤᱞ ᱠᱟᱨᱡᱟᱞᱚᱭ ᱯᱨᱚᱛᱤᱥᱴᱷᱟ, ᱚᱸᱰᱮ ᱟᱵᱚ ᱥᱚᱨᱚᱛ ᱨᱮ ᱢᱮᱱᱟᱜ ᱛᱮᱭᱟ ᱡᱩᱠᱛᱚ 2 ᱯᱤᱟᱨᱮᱢ ᱠᱚᱞᱮᱡᱽ ᱤᱱᱟ +3 ᱨᱮᱭᱟᱜ ᱢᱟᱱᱱᱚᱛᱟ ᱱᱟᱢᱮ ᱠᱟ, ᱚᱸᱰᱮ ᱟᱵᱚ ᱥᱚᱨᱚᱛ ᱥᱮᱱᱥᱟᱥ ᱵᱞᱚᱠ ᱨᱮ ᱢᱮᱱᱟᱜ ᱛᱮᱭᱟ ᱯᱨᱟᱭᱢᱟᱨᱤ ᱦᱮᱞᱛᱷ ᱥᱮᱱᱴᱟᱨ ᱤᱱᱟ ᱜᱳᱥᱴᱤ ᱥᱟᱥᱛᱷᱚ ᱠᱮᱱᱫᱨᱚ ᱢᱟᱱᱱᱚᱛᱟ ᱱᱟᱢᱮ ᱠᱟ᱾ ᱮᱱ ᱥᱟᱱᱟᱢ ᱫᱟᱵᱤ ᱠᱚ ᱪᱮᱛᱮ ᱮᱱᱫᱚ ᱟᱜᱟᱢᱤ ᱫᱤᱱ ᱨᱮ ᱟᱵᱚ ᱱᱮᱱ ᱟᱞᱮ ᱱᱮᱱ ᱥᱚᱨᱠᱟᱨ ᱞᱮ ᱫᱚᱠᱷᱚᱞ ᱨᱮᱱᱟᱜ ᱤᱭᱟᱹ᱾ ᱡᱚᱦᱟᱨ ᱜᱮ, ᱟᱹᱧ ᱥᱨᱤ ᱠᱩᱥᱱᱩ ᱥᱤᱝ ᱜᱤᱞᱩᱣᱟ, ᱥᱟᱫᱷᱟᱨᱚᱱ ᱥᱚᱢᱯᱟᱫᱚᱠ ᱥᱚᱨᱚᱛ ᱵᱤᱠᱟᱥ ᱢᱚᱧᱪᱚᱨ ᱯᱟᱭᱛᱮ᱾ ᱛᱤᱥᱤᱝ ᱟᱞᱮ ᱦᱤᱡᱩᱜ ᱠᱟᱱᱟᱞᱮ ᱩᱫᱽᱲᱟ, ᱩᱫᱽᱲᱟ ᱨᱮᱞᱮ ᱵᱤᱴᱟ ᱠᱟᱱᱟ, ᱵᱟᱨᱤᱯᱚᱫᱟ ᱞᱮ ᱥᱮᱱᱚᱜ ᱛᱟᱱᱟ᱾ ᱥᱮᱱᱚᱜ ᱛᱟᱱ ᱨᱮ ᱠᱟᱨᱚᱱ ᱦᱚᱵᱟ ᱛᱟᱱᱟ, ᱟᱞᱮ ᱥᱚᱨᱚᱛ ᱨᱮ ᱥᱮᱱᱥᱟᱥ ᱵᱞᱚᱠ ᱡᱚ ᱤᱱᱟ ᱵᱞᱚᱠ ᱥᱛᱷᱟᱯᱚᱱᱟᱭ ᱞᱟᱹᱜᱤᱫ ᱫᱟᱵᱤ, ᱚᱸᱰᱮ ᱟᱵᱚ +2 ᱯᱤᱟᱨᱮᱢ ᱠᱚᱞᱮᱡᱽ ᱤᱱᱟ +3 ᱠᱚᱞᱮᱡᱽ ᱨᱮᱭᱟᱜ ᱢᱟᱱᱱᱚᱛᱟ, ᱚᱸᱰᱮ ᱯᱨᱟᱛᱷᱚᱢᱤᱠ ᱪᱤᱠᱤᱛᱥᱟ ᱠᱮᱱᱫᱨᱚ ᱚᱠᱚᱱᱟ ᱡᱮ ᱢᱮᱱᱟᱜᱼᱟ, ᱤᱱᱟ ᱜᱳᱥᱴᱷᱤ ᱥᱟᱥᱛᱷᱚ ᱠᱮᱱᱫᱨᱚ ᱨᱮ ᱢᱟᱱᱱᱚᱛᱟ ᱯᱨᱚᱫᱟᱱ ᱞᱟᱹᱜᱤᱫ, ᱚᱸᱰᱮ ᱫᱚᱢᱚᱠᱚᱞ ᱠᱮᱱᱫᱨᱚ ᱥᱛᱷᱟᱯᱚᱱ ᱞᱟᱹᱜᱤᱫ᱾ ᱤᱱᱟ ᱢᱮᱱᱛᱮ ᱛᱤᱥᱤᱝ ᱩᱫᱽᱲᱟ ᱨᱮ ᱥᱚᱵ ᱠᱚᱞᱮᱠᱴᱚᱨ ᱞᱮ ᱮᱢᱟᱭᱮ ᱫᱟᱵᱤ ᱯᱚᱛᱨᱚ, ᱚᱸᱰᱮ ᱜᱟᱯᱟ ᱵᱟᱨᱤᱯᱚᱫᱟ ᱡᱤᱞᱟᱯᱟᱲ ᱚᱯᱷᱤᱥ ᱵᱮᱴᱟᱭᱟᱱᱟᱭᱛᱮ ᱫᱟᱵᱤ ᱯᱚᱛᱨᱚ ᱞᱮ ᱮᱢᱮᱭᱟ᱾ ᱟᱹᱞᱤᱧ ᱥᱨᱤ ᱵᱤᱡᱚᱭ ᱥᱤᱝ, ᱱᱩᱴᱚ ᱡᱤᱯᱤ᱾ ᱮᱱᱫᱚ ᱟᱞᱮ ᱛᱤᱥᱤᱝ ᱡᱤ ᱚᱠᱚᱱ ᱫᱟᱵᱤ ᱠᱚᱞᱮ ᱟᱹᱜᱩ ᱛᱮᱨᱮ, ᱤᱱᱟᱹ ᱩᱵᱟᱭᱱᱟ ᱥᱨᱚᱛ ᱨᱮ ᱵᱞᱚᱠ ᱩᱵᱟᱣ ᱠᱟ, ᱵᱞᱚᱠ ᱥᱟᱸᱜᱮ ᱨᱮ ᱵᱞᱚᱠ ᱦᱩᱵᱟᱣ ᱞᱟᱹᱜᱤᱫ ᱡᱮᱛᱤᱜᱮ ᱟᱭᱟᱜ ᱟᱵᱚᱥᱭᱚᱠ ᱠᱚ, ᱢᱟᱱᱮ ᱚᱯᱷᱤᱥ ᱠᱚ, ᱤᱱᱟᱹ ᱠᱚ ᱥᱨᱚᱛ ᱩᱵᱟᱣ ᱛᱮᱭᱟᱜ ᱫᱚᱨᱠᱟᱨ᱾ ᱫᱷᱚᱢᱚᱠᱚᱲ ᱚᱯᱷᱤᱥ, ᱟᱵᱚ ᱮᱱᱮᱛᱮ ᱛᱚᱦᱥᱤᱞ ᱚᱯᱷᱤᱥ, ᱮᱱᱮᱛᱮ ᱟᱵᱚ ᱥᱨᱚᱛ ᱡᱩ ᱟᱵᱚ +2 ᱠᱚᱞᱮᱡᱽ ᱢᱮᱱᱟᱜᱼᱟ, ᱤᱱᱟᱹ ᱰᱤᱜᱽᱨᱤ ᱠᱚᱞᱮᱡᱽ +3 ᱛᱮ ᱠᱚᱱᱵᱷᱟᱨᱴᱚᱜ ᱠᱟ, ᱚᱸᱰᱮ ᱟᱵᱚ ᱯᱨᱟᱛᱷᱚᱢᱤᱠ ᱡᱮ ᱚᱠᱚᱱᱟ ᱥᱟᱥᱛᱷᱚ ᱠᱮᱱᱫᱨᱚ ᱢᱮᱱᱟᱜᱼᱟ, ᱤᱱᱟᱹ ᱟᱵᱚ ᱜᱳᱥᱴᱷᱤ ᱥᱟᱥᱛᱷᱚ ᱠᱮᱱᱫᱨᱚ ᱛᱮ ᱥᱮᱱᱚᱜ, ᱢᱟᱱᱮ ᱯᱚᱨᱤᱱᱚᱛᱚ ᱛᱮ᱾ ᱡᱩᱫᱤ ᱠᱟ ᱯᱩᱨᱚᱱᱚᱜᱼᱟ ᱱᱮᱱ ᱫᱟᱵᱤ, ᱮᱱᱫᱚ ᱟᱞᱮ ᱛᱤᱥᱤᱝ ᱱᱤᱱᱟᱹ ᱯᱷᱟᱥᱴ ᱞᱮ ᱟᱨᱟᱢᱵᱷᱚ ᱛᱮᱰᱟᱞᱮ ᱟᱭᱟᱨᱚ ᱱᱤᱠᱟ ᱚᱞ ᱠᱮᱫ ᱛᱮᱞᱮ ᱮᱢ ᱞᱮᱭᱮ, ᱠᱤᱱᱛᱩ ᱠᱳᱱᱳᱥᱤ ᱯᱟᱭᱴᱤ ᱠᱟ ᱵᱟ ᱠᱟᱱᱟ᱾ ᱛᱤᱥᱤᱝ ᱱᱤᱱᱟᱹ ᱟᱞᱮ ᱥᱮᱸᱜᱮᱞ ᱡᱩᱞ ᱠᱮᱫ ᱛᱮ ᱥᱚᱨᱚᱛᱚ ᱵᱤᱨᱥᱟ ᱢᱩᱱᱰᱟ ᱥᱴᱮᱪᱩ ᱛᱮ ᱛᱮᱞᱮ ᱟᱨᱟᱢᱵᱷᱚ ᱛᱮᱰᱟ᱾ ᱡᱩᱫᱤ ᱵᱷᱚᱵᱤᱥᱥᱚᱛ ᱨᱮ ᱠᱳᱱᱳᱥᱤ ᱩᱲᱤᱥᱥᱟ ᱥᱚᱨᱠᱟᱨ, ᱚᱸᱰᱮ ᱥᱴᱮᱴ ᱥᱚᱨᱠᱟᱨ ᱡᱩᱫᱤ ᱠᱟ ᱟᱭᱩᱢᱤᱭᱟ, ᱮᱱᱫᱚ ᱤᱱᱟᱹ ᱯᱩᱨᱟᱹ ᱢᱟᱨᱟᱝ ᱟᱱᱫᱳᱞᱚᱱ ᱟᱞᱮ ᱵᱟᱭ ᱠᱮᱫ ᱛᱮ ᱟᱭᱮ ᱯᱩᱨᱟᱹ ᱥᱚᱵᱮ ᱱᱤᱢᱤᱛᱛᱮ ᱵᱚᱨᱥᱚ ᱠᱚ ᱵᱚᱨᱥᱚ ᱱᱤᱥᱪᱤᱛᱚ ᱟᱭᱮ ᱟᱭᱟᱜ ᱞᱩᱛᱩᱨ ᱨᱮ ᱪᱮᱫ ᱟᱭᱩᱢᱮ ᱛᱮᱭᱟᱜ ᱟᱞᱮ ᱞᱮ ᱢᱟᱱᱮ ᱮᱠᱥᱚᱱ ᱞᱮ ᱤᱫᱤᱭᱟ᱾ ᱜᱚᱢᱠᱮ, ᱟᱹᱵᱤᱱᱟᱜ ᱩᱯᱨᱩᱢ? ᱟᱹᱞᱤᱧᱟᱜ ᱧᱩᱛᱩᱢ ᱦᱩᱭᱩᱜ ᱠᱟᱱᱟ ᱢᱟᱨᱠᱚᱱᱰᱚ ᱦᱮᱢᱵᱨᱚᱢ, ᱯᱩᱨᱵᱚᱛᱚᱱ ᱥᱚᱨᱯᱚᱧᱪ, ᱨᱟᱱᱤᱯᱩᱨ ᱜᱨᱟᱢ ᱯᱚᱧᱪᱟᱭᱮᱛ᱾ ᱛᱤᱥᱤᱝ ᱟᱯᱮᱭᱟᱜ ᱫᱟᱹᱵᱤ ᱥᱚᱢᱯᱚᱨᱠᱮ? ᱫᱟᱹᱵᱤ ᱤᱱᱟᱹ ᱴᱟᱭᱩ ᱛᱟᱱᱟ ᱡᱮ ᱥᱚᱨᱚᱛ ᱢᱮᱱᱰᱚ 99 ᱟᱹᱫᱤᱵᱟᱹᱥᱤ ᱠᱚ ᱢᱮᱱᱟᱜ ᱠᱚᱣᱟ᱾ ᱥᱚᱨᱚᱛ ᱨᱮ ᱡᱮ ᱵᱞᱚᱠ ᱯᱨᱚᱛᱤᱥᱴᱷᱟ ᱞᱟᱹᱜᱤᱫ ᱫᱤᱨᱜᱷᱚ ᱫᱤᱱ ᱫᱷᱚᱨᱮ ᱫᱟᱹᱵᱤ ᱴᱟᱭᱩ ᱛᱟᱱᱟ ᱯᱚᱨᱡᱚᱱᱛᱚ᱾ ᱛᱮᱱᱩ ᱥᱚᱨᱚᱛ ᱢᱮᱱᱰᱚ ᱵᱞᱚᱠ ᱯᱨᱚᱛᱤᱥᱴᱷᱟ ᱦᱚᱵᱟ ᱚᱨᱛᱷᱚ ᱡᱚᱱᱚᱥᱟᱫᱷᱟᱨᱚᱱ ᱠᱚᱣᱟᱜ ᱡᱮ ᱵᱤᱵᱷᱤᱱᱱᱚ ᱯᱨᱚᱠᱟᱨ ᱥᱟᱢᱚᱜᱽᱨᱤ ᱵᱤᱠᱟᱥ ᱦᱚᱵᱟ ᱮᱵᱚᱝ ᱡᱮ ᱥᱚᱨᱠᱟᱨ ᱡᱳᱡᱚᱱᱟ ᱠᱚ ᱨᱩᱯᱟᱭᱚᱱ ᱴᱷᱤᱠ ᱵᱷᱟᱵᱮ ᱦᱚᱵᱟ ᱫᱟᱲᱮᱭᱟᱜᱼᱟ᱾ ᱥᱚᱨᱠᱟᱨ ᱠᱟᱭ ᱟᱭᱩᱢᱮᱭᱟ, ᱮᱱ ᱨᱮᱫᱚ ᱪᱮᱫ? ᱡᱩᱫᱤ ᱥᱚᱨᱠᱟᱨ ᱠᱟᱭ ᱟᱭᱩᱢᱮᱭᱟ, ᱛᱚᱵᱮ ᱟᱵᱚ ᱡᱚᱱᱚᱥᱟᱫᱷᱟᱨᱚᱱ ᱠᱚ ᱟᱜᱟᱢᱤ ᱫᱤᱱ ᱨᱮ ᱢᱚᱫᱽᱫᱷᱚ ᱱᱟ ᱡᱚᱱᱚ ᱟᱱᱫᱳᱞᱚᱱ ᱨᱩᱯ ᱠᱚ ᱤᱫᱤᱭᱟ ᱮᱵᱚᱝ ᱚᱱᱱᱟᱭ ᱵᱤᱨᱩᱫᱷ ᱨᱮ ᱥᱚᱝᱜᱨᱟᱢᱮ ᱡᱟᱹᱨᱤ ᱨᱟᱠᱷᱮ, ᱡᱚᱵ ᱛᱚᱠ ᱟᱵᱚ ᱠᱟ ᱦᱚᱵᱚ, ᱮᱱ ᱯᱚᱨᱡᱟᱭ ᱟᱨᱯᱟ ᱤᱫᱤᱭᱟ᱾ ᱴᱷᱤᱠ, ᱫᱷᱚᱱᱭᱚᱵᱟᱫ᱾ ଲେଖା ଗୋଟେ ଦିଅ ଭାଇ। ହଁ, ହଁ। ସାର୍, ଲେଖା ନେବେ? ଦିଅ, ଦିଅ, ଦିଅ। ଆଜ୍ଞା। মানে এই শান্তিপূর্ণ ଯେଉଁ ଶୋଭାଯାତ୍ରା ଆଜି କରିଛନ୍ତି ଏବଂ ଯେଉଁ ଶାନ୍ତିପୂର୍ଣ୍ଣ ଭାବରେ ଆମର ଯେଉଁ ଭାଇମାନେ ଆସି ଏଠାରେ ଉପସ୍ଥିତ ହୋଇଛନ୍ତି ଏବଂ ସବ୍ କଲେକ୍ଟରକୁ ଆଜି ଯେଉଁ ମେମୋରାଣ୍ଡମ୍ ଦେବେ, ତେଣୁ ଆପଣମାନେ ଏଇ ଆନ୍ଦୋଳନ ଜାରି ରଖନ୍ତୁ। ଶରତରେ ନିଶ୍ଚିତ, ନିଶ୍ଚିତ ଯେମିତି ହେଲେ ଗୋଟେ ଶରତରେ ବ୍ଲକ ପ୍ରତିଷ୍ଠା ହେବ। ଆମର ପୁରା ଏଇଟା ଦାବି ରହୁଛି ଏ ଅଞ୍ଚଳ। ଯେମିତି ହେଲେ ବି ଆପଣମାନେ ଯେଉଁ ଅଞ୍ଚଳରେ ବଢ଼ିଛନ୍ତି, ଯେଉଁ ପାଣି ପବନରେ ଆପଣମାନେ ବଢ଼ିଛନ୍ତି, ଏଇ ଶରତ ଅଞ୍ଚଳ ପାଇଁ ଆପଣମାନେ ଏଇ ଆନ୍ଦୋଳନ ଜାରି ରଖନ୍ତୁ। ଯେମିତି ହେଲେ ବି ଶରତରେ ଗୋଟିଏ ବ୍ଲକ ହବ, ହବ ହିଁ ହବ, ହବ। ନା, ଏତିକି ମୋର ବକ୍ତବ୍ୟ ରଖି ମୁଁ ରହିଲି।